ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱮᱡ ᱟᱹᱠᱤᱞ ᱢᱟᱨᱥᱟᱞ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱭᱟᱹ ᱢᱟᱲᱟᱝ ᱵᱷᱤᱰᱤᱭᱳ ᱨᱮ 30 ᱟᱱᱟᱜ ᱠᱩᱠᱞᱤ ᱫᱷᱟᱹᱨᱤᱡ ᱵᱚᱱ ᱧᱮᱞ ᱞᱮᱫᱟ᱾ ᱛᱮᱦᱮᱧ ᱫᱚ 31 ᱟᱱᱟᱜ ᱠᱩᱠᱞᱤ ᱠᱷᱚᱱ ᱵᱚᱱ ᱮᱛᱚᱦᱚᱵᱮᱫ ᱠᱚᱣᱟ᱾ 31 ᱟᱱᱟᱜ ᱠᱩᱠᱞᱤ ᱨᱮ ᱛᱤᱨᱤ ᱥᱤᱯᱟᱹᱦᱤ, ᱦᱮᱸ, ᱱᱚᱰᱮ ᱛᱤᱨᱤ ᱥᱤᱯᱟᱹᱦᱤ ᱠᱟᱱᱟ, ᱱᱚᱰᱮ ᱛᱤᱨᱤ ᱥᱤᱯᱟᱹᱦᱤ ᱦᱩᱭᱩᱜᱼᱟ ᱱᱚᱣᱟ ᱫᱚ᱾ ᱛᱤᱨᱤ ᱥᱤᱯᱟᱹᱦᱤ ᱡᱮᱞᱮᱧ ᱠᱟᱹᱦᱱᱤ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱥᱟᱨᱚᱫᱟ ᱯᱨᱚᱥᱟᱫᱽ ᱠᱤᱥᱠᱩ, ᱨᱩᱯᱪᱟᱸᱫᱽ ᱦᱮᱢᱵᱨᱚᱢ, ᱞᱚᱠᱠᱷᱚᱱ ᱥᱚᱨᱮᱱ ᱟᱨ ᱢᱟᱨᱥᱟᱞ ᱦᱮᱢᱵᱨᱚᱢ ᱜᱚᱢᱠᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ ᱚᱝ ᱨᱤᱱᱤᱡ ᱢᱟᱨᱥᱟᱞ ᱦᱮᱢᱵᱨᱚᱢ᱾ ᱢᱟᱨᱥᱟᱞ ᱦᱮᱢᱵᱨᱚᱢ ᱜᱚᱢᱠᱮ᱾ ᱛᱤᱨᱤ ᱥᱤᱯᱟᱹᱦᱤ ᱡᱮᱞᱮᱧ ᱠᱟᱹᱦᱱᱤ ᱫᱚᱭ ᱚᱞ ᱟᱠᱟᱫᱟ ᱢᱟᱨᱥᱟᱞ ᱦᱮᱢᱵᱨᱚᱢ ᱜᱚᱢᱠᱮ᱾ 32 ᱨᱮᱱᱟᱜ ᱠᱩᱠᱞᱤ, ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱛᱮ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱪᱮᱫ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱵᱟᱹᱯᱩᱲᱤᱡ ᱠᱤᱱ, ᱩᱞ ᱪᱟᱠᱛᱤ, ᱥᱩᱨᱩᱡᱽᱢᱩᱱᱤ, ᱚᱠᱟᱴᱟᱜ ᱦᱚᱸ ᱵᱟᱝ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱤᱱᱤᱡ ᱟᱥᱚᱞ ᱛᱮᱞᱟ, ᱵᱟᱹᱯᱩᱲᱤᱡ ᱠᱤᱱ᱾ ᱧᱟᱢᱚᱜ ᱠᱟᱱ ᱰᱚᱜᱚᱨ ᱞᱮᱠᱟᱛᱮ ᱥᱟᱱᱛᱟᱲᱤ ᱛᱮ ᱯᱳᱭᱞᱳ ᱚᱞ ᱦᱩᱰᱤᱧ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱵᱟᱹᱯᱩᱲᱤᱡ ᱠᱤᱱ᱾ 33 ᱟᱱᱟᱜ ᱠᱩᱠᱞᱤ, ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱ ᱮ ᱚᱞ ᱟᱠᱟᱫᱟ? ᱚᱠᱚᱭ ᱢᱤᱥᱚᱱᱟᱨᱤ ᱥᱟᱱᱛᱟᱲᱤ ᱛᱮ ᱜᱟᱭᱟᱱ ᱮ ᱚᱞ ᱟᱠᱟᱫᱟ? ᱚᱯᱥᱮᱱ ᱨᱮ ᱢᱮᱱᱟᱜ ᱟᱠᱟᱫ ᱠᱚᱣᱟ ᱤᱡᱤ ᱢᱮᱱ, ᱱᱚᱰᱮ ᱤ ᱠᱤ ᱢᱮᱱ ᱟᱠᱟᱱᱟ, ᱱᱚᱰᱮ ᱫᱚ ᱤᱡᱤ ᱦᱩᱭᱩᱜᱼᱟ, ᱤᱡᱤ ᱢᱮᱱ᱾ ᱤᱱᱟᱹ ᱯᱚᱨᱮ ᱚᱯᱥᱮᱱ ᱚᱛ ᱮᱞ ᱤ ᱯᱷᱚᱠᱞᱤᱭᱚᱱ, ᱚᱯᱥᱮᱱ ᱚᱜ ᱰᱚᱵᱞᱤᱭᱩ ᱥᱤ ᱚᱥᱜᱩᱰ, ᱚᱯᱥᱮᱱ ᱚᱝ ᱨᱮ ᱢᱮᱱᱟᱜ ᱟᱠᱟᱫᱮᱭᱟ ᱡᱮ ᱵᱤ ᱯᱟᱱᱮᱯᱤᱱᱴᱚ᱾ ᱱᱚᱰᱮ ᱡᱮ ᱵᱤ ᱠᱟᱱᱟ, ᱱᱚᱰᱮ ᱡᱮ ᱵᱤ ᱦᱩᱭᱩᱜᱼᱟ, ᱱᱚᱰᱮ ᱡᱮ ᱵᱤ ᱯᱟᱱᱮᱯᱤᱱᱴᱚ᱾ ᱚᱯᱥᱮᱱ ᱚᱝ ᱨᱮᱱᱟᱜ ᱠᱟᱱᱟ ᱟᱥᱚᱞ ᱛᱮᱞᱟ ᱡᱮ ᱵᱤ ᱯᱟᱱᱮᱯᱤᱱᱴᱚ᱾ ᱤᱱᱟᱹ ᱯᱚᱨᱮ ᱠᱩᱠᱞᱤ 34 ᱟᱱᱟᱜ ᱠᱩᱠᱞᱤ, ᱡᱚᱫᱩᱱᱟᱛᱷ ᱴᱩᱰᱩᱣᱟᱜ ᱨᱮᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱞᱮᱠᱟᱱᱟᱜ ᱜᱟᱭᱟᱱ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱨᱮᱰᱤᱭᱳ ᱜᱟᱭᱟᱱ, ᱮᱱᱮᱡ ᱜᱟᱭᱟᱱ, ᱥᱮᱨᱮᱧ ᱜᱟᱭᱟᱱ, ᱰᱟᱦᱟᱨ ᱜᱟᱭᱟᱱ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱜ ᱨᱤᱱᱤᱡ ᱥᱮᱨᱮᱧ ᱜᱟᱭᱟᱱ ᱠᱟᱱᱟ᱾ ᱡᱟᱦᱟᱸ ᱧᱟᱢᱚᱜ ᱠᱟᱱ ᱰᱚᱜᱚᱨ ᱞᱮᱠᱟᱛᱮ ᱨᱮᱸᱫᱤ ᱢᱟᱹᱭ ᱞᱚᱫᱚᱢ ᱵᱟᱹᱵᱩ ᱛᱟᱹᱠᱤᱱᱟᱜ ᱠᱟᱛᱷᱟ ᱫᱚ ᱥᱮᱨᱮᱧ ᱜᱟᱭᱟᱱ ᱠᱟᱱᱟ, ᱚᱯᱥᱮᱱ ᱚᱜ ᱨᱤᱱᱤᱡ ᱟᱥᱚᱞ ᱛᱮᱞᱟ᱾ ᱤᱱᱟᱹ ᱯᱚᱨᱮ ᱠᱩᱠᱞᱤ 35 ᱟᱱᱟᱜ, ᱵᱟᱹᱨᱩ ᱵᱟᱹᱰᱨᱟᱹᱣ ᱚᱱᱚᱬᱦᱮ ᱜᱟᱭᱟᱱ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱯᱚᱨᱤᱢᱚᱞ ᱦᱮᱢᱵᱨᱚᱢ ᱜᱚᱢᱠᱮ, ᱵᱟᱫᱚᱞ ᱦᱮᱢᱵᱨᱚᱢ, ᱡᱚᱢᱟᱫᱟᱨ ᱠᱤᱥᱠᱩ ᱟᱨ ᱫᱩᱨᱜᱟᱫᱟᱥ ᱥᱚᱨᱮᱱ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱤᱱᱤᱡ ᱫᱩᱨᱜᱟᱫᱟᱥ ᱥᱚᱨᱮᱱ ᱜᱚᱢᱠᱮ᱾ ᱵᱟᱹᱨᱩ ᱵᱟᱹᱰᱨᱟᱹᱣ, ᱵᱟᱹᱨᱩ ᱵᱟᱹᱰᱨᱟᱹᱣ ᱚᱱᱚᱬᱦᱮ ᱨᱮᱱ ᱥᱮ ᱚᱱᱚᱬᱦᱮ ᱜᱟᱭᱟᱱ ᱫᱚᱭ ᱚᱞ ᱟᱠᱟᱫᱟ ᱫᱩᱨᱜᱟᱫᱟᱥ ᱥᱚᱨᱮᱱ᱾ ᱤᱱᱟᱹ ᱯᱚᱨᱮ ᱠᱩᱠᱞᱤ 36 ᱟᱱᱟᱜ, ᱤᱱᱰᱤᱭᱟᱱ ᱱᱤᱜᱨᱳ ᱡᱟᱛᱨᱟ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱡᱚᱫᱩᱱᱟᱛᱷ ᱴᱩᱰᱩ, ᱫᱩᱨᱜᱟ ᱦᱮᱢᱵᱨᱚᱢ, ᱥᱚᱯᱚᱱ ᱯᱚᱨᱟᱢᱟᱱᱤᱠ, ᱢᱟᱨᱥᱟᱞ ᱥᱚᱨᱮᱱ᱾ ᱱᱤᱭᱟᱹ ᱠᱩᱠᱞᱤ ᱫᱚ ᱱᱚᱣᱟ ᱢᱟᱲᱟᱝ ᱵᱷᱤᱰᱤᱭᱳ ᱠᱚᱨᱮ ᱵᱚᱱ ᱜᱟᱯᱟᱞ ᱢᱟᱨᱟᱣ ᱟᱠᱟᱫᱟ᱾ ᱱᱤᱭᱟᱹ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱚᱯᱥᱮᱱ ᱚᱝ ᱨᱮᱱᱟᱜ ᱢᱟᱨᱥᱟᱞ ᱦᱮᱢᱵᱨᱚᱢ ᱜᱚᱢᱠᱮ᱾ ᱤᱱᱟᱹ ᱯᱚᱨᱮ ᱠᱩᱠᱞᱤ 37 ᱟᱱᱟᱜ, ᱡᱚᱢᱟᱫᱟᱨ ᱠᱤᱥᱠᱩᱣᱟᱜ ᱢᱟᱞᱟ ᱢᱩᱫᱟᱹᱢ ᱜᱟᱭᱟᱱ ᱫᱚ ᱥᱮ ᱢᱟᱞᱟ ᱢᱩᱫᱟᱹᱢ ᱜᱟᱭᱟᱱ ᱫᱚ ᱚᱠᱟ ᱜᱟᱭᱟᱱ ᱨᱮᱭᱟᱜ ᱵᱟᱫᱟᱞ ᱧᱩᱛᱩᱢ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱞᱟᱹᱭ ᱪᱟᱞ ᱠᱟᱛᱷᱟ, ᱨᱩᱯ ᱛᱟᱦᱮᱱ ᱵᱷᱳᱨ, ᱫᱩᱞᱟᱹᱲ ᱠᱟᱥᱟᱭᱮᱱᱟ, ᱠᱟᱥᱟᱭ ᱠᱮᱱᱮᱞ ᱫᱷᱟᱨᱮ ᱨᱮ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱚᱯᱥᱮᱱ ᱚ ᱨᱤᱱᱤᱡ ᱞᱟᱹᱭ ᱪᱟᱞ ᱠᱟᱛᱷᱟ᱾ ᱡᱚᱢᱟᱫᱟᱨ ᱠᱤᱥᱠᱩ ᱜᱚᱢᱠᱮᱭᱟᱜ ᱢᱟᱞᱟ ᱢᱩᱫᱟᱹᱢ ᱜᱟᱭᱟᱱ ᱫᱚ ᱞᱟᱹᱭ ᱪᱟᱞ ᱠᱟᱛᱷᱟ ᱨᱮᱭᱟᱜ ᱵᱟᱫᱟᱞ ᱧᱩᱛᱩᱢ ᱠᱟᱱᱟ᱾ ᱱᱚᱰᱮ ᱵᱟᱫᱟᱞ ᱢᱮᱱᱫᱚ ᱵᱚᱫᱚᱞ ᱧᱩᱛᱩᱢ, ᱚᱱᱟ ᱨᱮᱱᱟᱜ ᱵᱚᱫᱚᱞ᱾ 38 ᱟᱱᱟᱜ ᱠᱩᱠᱞᱤ, ᱠᱷᱤᱡᱞᱟᱣ, ᱠᱷᱤᱡᱞᱟᱣ ᱱᱟᱴᱚᱠ ᱫᱚ ᱚᱠᱚᱭᱟᱜ ᱚᱞ ᱠᱟᱱᱟ? ᱠᱷᱤᱡᱞᱟᱹᱣ ᱱᱟᱴᱚᱠ ᱫᱚ ᱚᱠᱚᱭᱟᱜ ᱚᱞ ᱠᱟᱱᱟ? ᱚᱯᱥᱮᱱ ᱨᱮ ᱢᱮᱱᱟᱜ ᱟᱠᱟᱫ ᱠᱚᱣᱟ ᱨᱚᱵᱤᱞᱟᱞ ᱴᱩᱰᱩ, ᱵᱟᱫᱚᱞ ᱦᱮᱢᱵᱨᱚᱢ, ᱥᱟᱨᱚᱫᱟ ᱯᱨᱚᱥᱟᱫᱽ ᱠᱤᱥᱠᱩ, ᱡᱚᱫᱩᱱᱟᱛᱷ ᱢᱩᱨᱢᱩ᱾ ᱚᱯᱥᱮᱱ ᱚᱜ ᱨᱤᱱᱤᱡ ᱟᱥᱚᱞ ᱛᱮᱞᱟ ᱠᱟᱱᱟᱭ ᱥᱟᱨᱚᱫᱟ ᱯᱨᱚᱥᱟᱫᱽ ᱠᱤᱥᱠᱩ ᱜᱚᱢᱠᱮ᱾ ᱠᱷᱤᱡᱞᱟᱹᱣ ᱱᱟᱴᱚᱠ ᱫᱚᱭ ᱚᱞ ᱟᱠᱟᱫᱟ ᱥᱟᱨᱚᱫᱟ ᱯᱨᱚᱥᱟᱫᱽ ᱠᱤᱥᱠᱩ᱾ ᱤᱱᱟᱹ ᱯᱚᱨᱮ ᱠᱩᱠᱞᱤ, 39 ᱟᱱᱟᱜ ᱠᱩᱠᱞᱤ, ᱢᱟᱨᱥᱟᱞ ᱛᱟᱵᱚᱱ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ᱾ 39 ᱟᱱᱟᱜ ᱠᱩᱠᱞᱤ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱫᱚ ᱚᱠᱚᱭ ᱠᱟᱱᱟᱭ? ᱚᱯᱥᱮᱱ ᱨᱮ ᱢᱮᱱᱟᱜ ᱟᱠᱟᱫ ᱠᱚᱣᱟ ᱮᱞ ᱳ ᱥᱠᱨᱮᱯᱨᱩᱰ, ᱯᱤ ᱳ ᱵᱳᱰᱤᱝ ᱟᱨ ᱯᱤ ᱳ ᱵᱳᱰᱤᱝ᱾ ᱤᱱᱟᱹ ᱯᱚᱨᱮ ᱱᱟᱛᱮ ᱞᱟᱛᱟᱨ ᱥᱮᱫ ᱨᱮ ᱵᱟᱨᱭᱟ ᱚᱯᱥᱮᱱ ᱢᱮᱱᱟᱜ ᱟᱠᱟᱫ ᱠᱤᱱᱟ, ᱡᱮ ᱯᱳᱨᱴᱮᱞᱤ ᱟᱨ ᱡᱮ ᱜᱚᱢᱰᱟᱞ᱾ ᱱᱤᱭᱟᱹ ᱚᱯᱥᱮᱱ ᱠᱚ ᱢᱩᱫᱽᱨᱮ ᱟᱥᱚᱞ ᱛᱮᱞᱟ ᱫᱚ ᱦᱩᱭᱩᱜ ᱠᱟᱱᱟ ᱡᱮ ᱯᱳᱨᱴᱮᱞᱤ᱾ ᱚᱯᱥᱮᱱ ᱚᱝ ᱨᱤᱱᱤᱡ ᱠᱟᱱᱟ ᱟᱥᱚᱞ ᱛᱮᱞᱟ ᱡᱮ ᱯᱳᱨᱴᱮᱞᱤ᱾ ᱠᱩᱠᱞᱤ ᱛᱟᱦᱮᱸ ᱠᱟᱱᱟ, ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱫᱚ ᱚᱠᱚᱭ? ᱛᱚ ᱢᱟᱨᱥᱟᱞ ᱛᱟᱵᱚᱱ ᱯᱟᱛᱷᱟᱢ ᱨᱤᱱᱤᱡ ᱯᱳᱭᱞᱳ ᱥᱟᱥᱟᱯᱲᱟᱣᱤᱡ ᱞᱮᱠᱟᱛᱮ ᱛᱟᱦᱮᱸ ᱠᱟᱱᱟ ᱡᱮ ᱯᱳᱨᱴᱮᱞᱤ᱾